ᱫᱚᱧ ᱞᱟᱸᱜᱟ ᱪᱟᱵᱟᱭᱮᱱ, ᱦᱚᱴᱚᱨ ᱦᱚᱴᱚᱨ ᱛᱮ ᱤᱧ ᱫᱚᱧ ᱞᱟᱸᱜᱟ ᱪᱟᱵᱟᱭᱮᱱ᱾ ᱜᱤᱛᱤᱡ ᱟᱛᱤᱧ ᱦᱚᱴᱚᱨ ᱨᱮᱫᱚ ᱜᱷᱟᱱᱤᱧ ᱞᱟᱸᱜᱟ ᱠᱟᱱ, ᱫᱩᱲᱩᱵ ᱟᱛᱤᱧ ᱦᱚᱴᱚᱨ ᱨᱮᱫᱚ ᱰᱟᱸᱰᱟ ᱦᱟᱹᱥᱩ ᱠᱟᱱ, ᱛᱤᱸᱜᱩ ᱟᱛᱤᱧ ᱦᱚᱴᱚᱨ ᱨᱮᱫᱚᱧ ᱞᱟᱸᱜᱟ ᱪᱟᱵᱟ ᱠᱟᱱ᱾ ᱠᱚᱲᱟ ᱠᱚ, ᱯᱷᱟᱭᱱᱟᱞᱤ ᱵᱷᱤᱰᱤᱭᱳ ᱮᱱᱰ ᱥᱮᱨᱮᱧ ᱯᱮ ᱟᱸᱡᱚᱢ ᱠᱮᱫ ᱛᱟᱵᱚᱱᱟ᱾ ᱡᱟᱦᱟᱸᱭ ᱠᱚᱫᱚ ᱯᱟᱥᱮᱡ ᱯᱩᱨᱟᱹ ᱢᱚᱡᱽ ᱟᱨ ᱨᱟᱹᱥᱠᱟᱹ ᱟᱨ ᱨᱳᱢᱟᱱᱴᱤᱠ ᱢᱟᱡᱟ ᱯᱮ ᱟᱹᱭᱠᱟᱹᱣ ᱠᱮᱫᱟ, ᱞᱮᱠᱤᱱ ᱡᱟᱦᱟᱸᱭ ᱠᱚᱫᱚ ᱯᱟᱥᱮᱡ ᱟᱹᱰᱤ ᱵᱟᱹᱲᱤᱡ ᱟᱨ ᱟᱹᱰᱤ ᱵᱟᱹᱲᱤᱡ ᱥᱚᱪᱟᱣ ᱦᱩᱫᱤᱥ ᱨᱮᱯᱮ ᱵᱚᱞᱚᱭᱮᱱ ᱛᱟᱵᱚᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱥᱮᱨᱮᱧ ᱨᱮᱱᱟᱜ ᱢᱚᱛᱞᱚᱵ ᱟᱨ ᱢᱟᱱᱮ ᱪᱮᱫ ᱯᱮ ᱵᱩᱡᱷᱟᱹᱣ ᱠᱮᱫᱟ ᱟᱯᱮ? ᱚᱠᱚᱭ ᱦᱚᱸ ᱱᱤᱭᱟᱹ ᱨᱮᱱᱟᱜ ᱢᱟᱱᱮ ᱢᱚᱛᱞᱚᱵ ᱫᱚ ᱚᱠᱚᱭ ᱦᱚᱸ ᱵᱚᱱ ᱵᱩᱡᱷᱟᱹᱣ ᱞᱮᱫᱟ ᱯᱟᱥᱮᱡ, ᱪᱮᱫᱟᱜ ᱥᱮ ᱟᱯᱮ ᱢᱟᱡᱟ ᱟᱨ ᱨᱟᱹᱥᱠᱟᱹ ᱵᱚᱱ ᱟᱹᱭᱠᱟᱹᱣ ᱠᱮᱫᱟ᱾ ᱪᱮᱫᱟᱜ ᱥᱮ ᱜᱟᱛᱮ ᱠᱚ, ᱚᱱᱠᱟᱱᱟᱜ ᱮᱞᱵᱟᱢ ᱵᱷᱤᱰᱤᱭᱳ ᱥᱮᱨᱮᱧ ᱠᱟᱱ ᱜᱮᱭᱟ, ᱮᱠ ᱛᱚᱨᱚᱯ ᱛᱮᱫᱚ ᱦᱩᱭᱩᱜ ᱠᱟᱱᱟ ᱵᱟᱹᱲᱤᱡ ᱥᱮᱨᱮᱧ ᱠᱟᱱᱟ ᱟᱨ ᱮᱠ ᱛᱚᱨᱚᱯ ᱛᱮᱫᱚ ᱠᱩᱫᱩᱢ ᱠᱩᱬᱤᱫ ᱠᱩᱬᱤᱫ ᱠᱟᱱᱟ ᱥᱮᱨᱮᱧ ᱠᱟᱱᱟ᱾ ᱢᱮᱱᱠᱷᱟᱱ ᱱᱤᱭᱟᱹ ᱫᱚ ᱡᱟᱫᱟᱛᱟᱨ ᱦᱚᱲ ᱠᱚ ᱢᱮᱛᱟᱜᱼᱟ ᱵᱟᱹᱲᱤᱡ ᱥᱮᱨᱮᱧ ᱠᱟᱱᱟ, ᱡᱟᱫᱟᱛᱟᱨ ᱰᱟᱺᱜᱩᱣᱟᱹ ᱵᱷᱟᱺᱜᱩᱣᱟᱹ ᱠᱚᱲᱟ ᱠᱚ ᱞᱟᱹᱜᱤᱫ ᱫᱚ ᱟᱹᱰᱤ ᱨᱟᱹᱥᱠᱟᱹ ᱮᱞᱵᱟᱢ ᱵᱷᱤᱰᱤᱭᱳ ᱥᱮᱨᱮᱧ ᱠᱟᱱᱟ᱾ ᱚᱱᱟ ᱠᱚ ᱢᱮᱱ ᱞᱮᱠᱟ ᱜᱟᱛᱮ ᱠᱚ, ᱠᱩᱲᱤᱭ ᱢᱮᱱᱫᱟ ᱦᱚᱴᱚᱨ ᱛᱤᱧᱟᱢ, ᱦᱚᱯᱚᱱᱮᱢ ᱵᱟᱹᱲᱤᱡ ᱛᱤᱧᱟ ᱥᱮ ᱦᱚᱯᱚᱱ ᱚᱲᱟᱜ ᱮᱢ ᱵᱟᱹᱲᱤᱡ ᱛᱤᱧᱟ, ᱟᱨ ᱠᱚᱲᱟᱭ ᱢᱮᱱᱫᱟ ᱛᱤᱸᱜᱩ ᱠᱟᱛᱮ ᱜᱤᱛᱤᱡ ᱠᱟᱛᱮ ᱫᱩᱲᱩᱵ ᱛᱤᱧ ᱦᱚᱴᱚᱨ ᱨᱮᱦᱚᱸ ᱦᱚᱴᱚᱨ ᱛᱷᱟᱠᱟᱜ ᱠᱟᱱᱟ᱾ ᱛᱚ ᱜᱟᱛᱮ ᱠᱚ, ᱱᱤᱭᱟᱹ ᱠᱤᱱ ᱵᱟᱨᱭᱟ ᱢᱚᱱᱮ ᱟᱨ ᱵᱟᱨᱭᱟ ᱥᱮᱨᱮᱧ ᱨᱮ ᱪᱮᱫ ᱞᱮᱠᱟ ᱟᱸᱡᱚᱢᱚᱜ ᱠᱟᱱᱟ, ᱱᱤᱭᱟᱹ ᱢᱟᱥᱮ ᱟᱯᱮ ᱦᱩᱫᱤᱥ ᱛᱟᱵᱚᱱ ᱯᱮ᱾ ᱡᱟᱦᱟᱸᱭ ᱢᱮᱱᱫᱟ ᱦᱚᱴᱚᱨ ᱛᱤᱧᱟ, ᱦᱚᱯᱚᱱᱮ ᱵᱟᱹᱲᱤᱡᱚᱜ ᱛᱤᱧᱟ ᱭᱟ ᱦᱚᱯᱚᱱ ᱚᱲᱟᱜ ᱵᱟᱹᱲᱤᱡᱚᱜ ᱛᱤᱧᱟ, ᱡᱟᱦᱟᱸᱭ ᱢᱮᱱᱫᱟ ᱛᱤᱸᱜᱩ ᱠᱟᱛᱮᱧ ᱦᱚᱴᱚᱨ ᱨᱮ ᱜᱤᱛᱤᱡ ᱛᱤᱧ ᱦᱚᱴᱚᱨ ᱛᱷᱟᱠᱟᱜ ᱠᱟᱹᱱᱟᱹᱧ, ᱛᱚ ᱵᱩᱡᱷᱟᱹᱣ ᱯᱮ, ᱱᱤᱭᱟᱹ ᱫᱚ ᱮᱠ ᱥᱳᱪ ᱛᱮᱫᱚ ᱜᱟᱞᱟᱛ ᱵᱤᱪᱟᱨ ᱨᱮᱱᱟᱜ ᱮᱞᱵᱟᱢ ᱵᱷᱤᱰᱤᱭᱳ ᱥᱮᱨᱮᱧ ᱦᱤᱡᱩᱜ ᱠᱟᱱᱟ, ᱟᱨ ᱮᱠ ᱵᱤᱪᱟᱨ ᱛᱮᱫᱚ ᱠᱩᱫᱩᱢ ᱠᱩᱬᱤᱫ ᱨᱮᱱᱟᱜ ᱠᱟᱱᱟ᱾ ᱞᱮᱠᱤᱱ ᱚᱱᱠᱟ ᱥᱮᱨᱮᱧ ᱫᱚ ᱵᱟᱝ ᱦᱳᱱᱟ ᱪᱟᱦᱤᱭᱮ ᱡᱟᱦᱟᱸ ᱛᱤᱱᱟᱹᱜ ᱠᱩᱫᱩᱢ ᱨᱮᱱᱟᱜ ᱠᱟᱱ ᱜᱮ, ᱞᱮᱠᱤᱱ ᱤᱱᱟᱹᱜ ᱵᱷᱤᱛᱨᱤ ᱫᱷᱟᱹᱵᱤᱡ ᱵᱚᱞᱚᱜ ᱫᱚ ᱵᱟᱝ ᱥᱮᱨᱮᱧ ᱠᱟᱱᱟ᱾ ᱦᱚᱴᱚᱨ ᱛᱤᱧᱟ ᱦᱚᱯᱚᱱ ᱚᱲᱟᱜ ᱠᱚᱢ ᱵᱟᱹᱲᱤᱡ ᱛᱤᱧᱟ ᱥᱮ ᱦᱟᱱᱟ ᱱᱚᱣᱟ ᱪᱮᱫ ᱠᱚᱪᱚ ᱟᱭᱢᱟ ᱥᱮᱨᱮᱧ ᱟᱨ ᱥᱮᱨᱮᱧᱮᱫ ᱠᱟᱱᱟ᱾ ᱞᱮᱠᱤᱱ ᱟᱜᱟᱨ ᱱᱤᱛ ᱟᱵᱚ ᱱᱤᱭᱟᱹ ᱚᱠᱛᱮ ᱨᱮᱜᱮ, ᱱᱤᱭᱟᱹ ᱣᱟᱠᱛ ᱨᱮᱜᱮ ᱵᱟᱵᱚᱱ ᱨᱚᱠᱟᱣ ᱠᱷᱟᱡ ᱱᱤᱭᱟᱹ ᱠᱚ ᱥᱮᱨᱮᱧ, ᱭᱟ ᱯᱷᱤᱨ ᱵᱟᱵᱚᱱ, ᱪᱮᱫ ᱠᱚ ᱢᱮᱱᱟ, ᱵᱟᱵᱚᱱ ᱥᱩᱫᱷᱟᱹᱨ ᱛᱟᱵᱚᱱ ᱠᱷᱟᱡ ᱟᱵᱚᱣᱟᱜ ᱟᱲᱟᱝ, ᱟᱵᱚᱣᱟᱜ ᱞᱤᱨᱤᱠᱥ, ᱛᱚ ᱟᱵᱚ ᱦᱤᱡᱩᱜ ᱵᱟᱞᱟ ᱫᱤᱱ ᱟᱨ ᱥᱚᱢᱚᱭ ᱨᱮ ᱛᱤᱱᱟᱹᱜ ᱵᱷᱳᱡᱽᱯᱩᱨᱤ ᱞᱮᱠᱟ ᱵᱟᱹᱲᱤᱡ ᱵᱟᱹᱲᱤᱡ ᱮᱞᱵᱟᱢ ᱵᱷᱤᱰᱤᱭᱳ ᱥᱮᱨᱮᱧ ᱦᱤᱡᱩᱜᱼᱟ, ᱡᱟᱦᱟᱸ ᱫᱚᱠᱚ ᱢᱮᱱ ᱞᱮᱠᱟ ᱵᱷᱳᱡᱽᱯᱩᱨᱤ ᱜᱮ ᱵᱷᱳᱡᱽᱯᱩᱨᱤ ᱵᱮᱱᱟᱣ ᱪᱟᱵᱟᱜᱼᱟ, ᱚᱠᱚᱭ ᱦᱚᱸ ᱵᱟᱵᱚᱱ ᱧᱮᱞ ᱧᱟᱢ ᱠᱚᱣᱟ, ᱥᱤᱢᱟᱹ ᱠᱚ ᱥᱟᱱᱟᱢ ᱵᱚᱱ ᱥᱤ ᱛᱟᱵ ᱞᱮᱠᱟ᱾ ᱛᱚ ᱯᱞᱤᱡᱽ ᱱᱤᱭᱟᱹ ᱵᱷᱤᱰᱤᱭᱳ ᱛᱤᱱᱟᱹᱜ ᱚᱠᱚᱭ ᱠᱚ ᱢᱚᱡᱽ ᱯᱮ ᱟᱹᱭᱠᱟᱹᱣ ᱠᱮᱫᱟ, ᱛᱤᱱᱟᱹᱜ ᱵᱟᱹᱲᱤᱡ ᱯᱮ ᱟᱹᱭᱠᱟᱹᱣ ᱠᱮᱫᱟ, ᱯᱞᱤᱡᱽ ᱠᱚᱢᱮᱱᱴ ᱯᱮ ᱞᱟᱹᱭ ᱯᱮ, ᱟᱨ ᱡᱟᱫᱟ ᱥᱮᱭᱟᱨ ᱛᱟᱵᱚᱱ ᱯᱮ ᱱᱤᱭᱟᱹ ᱵᱷᱤᱰᱤᱭᱳ, ᱛᱟᱠᱤ ᱱᱤᱭᱟᱹ ᱵᱷᱤᱰᱤᱭᱳ ᱩᱱᱤ ᱛᱟᱠ ᱯᱚᱦᱚᱸᱪᱟᱜ ᱡᱟᱦᱟᱸᱭ ᱵᱮᱱᱟᱣ ᱟᱠᱟᱫ᱾ ᱛᱷᱚᱲᱟ ᱞᱤᱨᱤᱠᱥ ᱦᱩᱫᱤᱥ ᱧᱚᱜ ᱠᱟᱛᱮ ᱚᱞ ᱯᱮ, ᱚᱱᱠᱟ ᱦᱚᱸ ᱵᱟᱝ ᱡᱟᱦᱟᱸ ᱫᱚ ᱵᱟᱹᱲᱤᱡ ᱵᱷᱤᱛᱨᱤ ᱨᱮᱱᱟᱜ ᱦᱚᱸ ᱨᱚᱲ ᱛᱩᱫᱩᱜ, ᱳᱠᱮ?